ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱞᱤᱢᱟ ᱴᱮᱴᱮ᱾ ᱥᱟᱞᱤᱢᱟ ᱴᱮᱴᱮ ᱚᱠᱚᱭ ᱠᱟᱱᱟᱭ, ᱪᱮᱫ ᱠᱷᱟᱹᱛᱤᱨ ᱛᱮ ᱨᱟᱥᱴᱨᱚᱯᱚᱛᱤ ᱱᱩᱭ ᱫᱚ ᱚᱨᱡᱩᱱ ᱯᱩᱨᱚᱥᱠᱟᱨ ᱛᱮ ᱥᱚᱢᱢᱟᱱᱤᱛ ᱠᱮᱫᱮᱭᱟᱭ? ᱡᱷᱟᱲᱠᱷᱚᱸᱰ ᱥᱩᱢᱩᱝ ᱫᱚ ᱵᱟᱝ, ᱵᱷᱟᱨᱚᱛ ᱥᱩᱢᱩᱝ ᱫᱚ ᱵᱟᱝ, ᱯᱩᱨᱟᱹ ᱫᱩᱱᱤᱭᱟᱹ ᱨᱮ ᱱᱩᱭᱟᱜ ᱧᱩᱛᱩᱢ ᱠᱚ ᱵᱟᱲᱟᱭᱟ᱾ ᱟᱹᱠᱷᱤᱨ ᱪᱮᱫ ᱠᱷᱟᱹᱛᱤᱨ? ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱡᱷᱟᱲᱠᱷᱚᱸᱰ ᱫᱚ ᱵᱷᱟᱨᱚᱛ ᱨᱮᱱᱟᱜ ᱢᱤᱫᱴᱮᱱ ᱚᱱᱠᱟᱱᱟᱜ ᱨᱟᱡᱽ ᱠᱟᱱᱟ, ᱡᱟᱦᱟᱸ ᱠᱷᱚᱱ ᱥᱟᱞᱤᱢᱟ ᱴᱮᱴᱮ ᱵᱤᱞᱚᱝ ᱫᱟᱭ᱾ ᱟᱨ ᱥᱟᱞᱤᱢᱟ ᱴᱮᱴᱮ ᱫᱚ ᱡᱷᱟᱲᱠᱷᱚᱸᱰ ᱨᱮᱱᱟᱜ ᱥᱤᱢᱰᱮᱜᱟ ᱡᱤᱞᱟ ᱨᱮ ᱢᱤᱫᱴᱮᱡ ᱟᱛᱳ ᱢᱮᱱᱟᱜᱼᱟ, ᱡᱟᱦᱟᱸ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱲᱠᱤ ᱪᱷᱟᱯᱟᱨ᱾ ᱚᱸᱰᱮ ᱠᱷᱚᱱ ᱜᱮ ᱥᱟᱞᱤᱢᱟ ᱴᱮᱴᱮ ᱫᱚᱭ ᱵᱤᱞᱚᱝ ᱫᱟ᱾ ᱟᱨ ᱱᱩᱭᱟᱜ ᱚᱲᱟᱜ ᱯᱷᱮᱢᱤᱞᱤ ᱨᱮᱫᱚ ᱢᱚᱬᱮ ᱵᱚᱭᱦᱟ ᱠᱩᱲᱤ ᱢᱮᱱᱟᱜ ᱠᱚᱣᱟ᱾ ᱢᱤᱫᱴᱮᱡ ᱠᱚᱲᱟ ᱵᱚᱭᱦᱟ ᱢᱮᱱᱟᱭ ᱛᱟᱠᱚᱣᱟ, ᱟᱨ ᱟᱡ ᱵᱟᱵᱟ ᱟᱨ ᱟᱡ ᱟᱭᱳ ᱢᱮᱱᱟᱭᱟ᱾ ᱟᱡ ᱵᱟᱵᱟ ᱦᱚᱸ ᱢᱤᱫᱴᱮᱡ ᱦᱚᱠᱤ ᱯᱞᱮᱭᱟᱨ ᱮ ᱛᱟᱦᱮᱸ ᱞᱮᱱᱟ, ᱟᱨ ᱟᱥᱯᱟᱥ ᱨᱮ ᱡᱟᱦᱟᱸ ᱛᱤᱱᱟᱹᱜ ᱜᱮ ᱦᱚᱠᱤ ᱨᱮᱱᱟᱜ ᱢᱮᱪ ᱦᱩᱭᱩᱜ ᱠᱟᱱ ᱛᱟᱦᱮᱱᱟ, ᱚᱸᱰᱮ ᱯᱟᱨᱴᱤᱥᱤᱯᱮᱴ ᱮᱫ ᱛᱟᱦᱮᱱᱟ᱾ ᱥᱟᱞᱤᱢᱟ ᱴᱮᱴᱮ ᱢᱮᱱ ᱮᱫᱟᱭ ᱠᱤ ᱡᱟᱦᱟᱸ ᱛᱤᱨᱮ ᱤᱧ ᱵᱟᱵᱟ ᱠᱷᱮᱞᱳᱜ ᱮ ᱪᱟᱞᱟᱜ ᱠᱟᱱ ᱛᱟᱦᱮᱱᱟ, ᱩᱱᱨᱮ ᱩᱱᱤ ᱥᱚᱸᱜᱮ ᱛᱮ ᱥᱟᱭᱠᱮᱞ ᱨᱮ ᱫᱩᱲᱩᱵ ᱠᱟᱛᱮ ᱤᱧ ᱦᱚᱸᱧ ᱪᱟᱞᱟᱜ ᱠᱟᱱ ᱛᱟᱦᱮᱱᱟ, ᱟᱨ ᱤᱧ ᱵᱟᱵᱟ ᱡᱟᱦᱟᱸᱭ ᱠᱷᱮᱞ ᱠᱟᱱ ᱛᱟᱦᱮᱱᱟ, ᱚᱱᱟ ᱠᱷᱮᱞ ᱨᱮᱱᱟᱜ ᱤᱱᱡᱚᱭᱤᱧ ᱦᱟᱛᱟᱣᱮᱫ ᱛᱟᱦᱮᱱᱟ, ᱟᱱᱚᱱᱫᱤᱧ ᱦᱟᱛᱟᱣᱮᱫ ᱛᱟᱦᱮᱱᱟ, ᱟᱨ ᱧᱮᱞ ᱠᱟᱛᱮ ᱵᱚᱦᱩᱛ ᱠᱩᱪ ᱤᱱᱥᱯᱟᱭᱨᱮᱥᱚᱱ ᱤᱧ ᱧᱟᱢᱮᱫ ᱛᱟᱦᱮᱱᱟ᱾ ᱚᱱᱠᱟ ᱛᱮᱜᱮ ᱥᱟᱞᱤᱢᱟ ᱴᱮᱴᱮᱣᱟᱜ ᱡᱟᱦᱟᱸ ᱫᱤᱢᱟᱜᱽ ᱨᱮ ᱦᱮᱡ ᱮᱱᱟ ᱠᱤ ᱤᱧ ᱦᱚᱸ ᱢᱤᱫ ᱫᱤᱱ ᱦᱚᱠᱤ ᱯᱞᱮᱭᱟᱨ ᱤᱧ ᱵᱮᱱᱟᱜᱼᱟ, ᱪᱮᱫᱟᱜ ᱥᱮ ᱦᱚᱠᱤ ᱫᱚ ᱢᱤᱫᱴᱮᱱ ᱚᱱᱠᱟᱱᱟᱜ ᱜᱮᱢ ᱠᱟᱱᱟ ᱡᱮ ᱤᱧ ᱦᱚᱸᱧ ᱠᱷᱮᱞ ᱫᱟᱲᱮᱭᱟᱜ ᱜᱮᱭᱟ᱾ ᱡᱟᱵ ᱥᱟᱞᱤᱢᱟ ᱴᱮᱴᱮ ᱟᱭᱢᱟ ᱜᱟᱱ ᱚᱱᱠᱟ ᱟᱥᱯᱟᱥ ᱨᱮ ᱡᱟᱦᱟᱸ ᱦᱚᱠᱤ ᱠᱷᱮᱞ ᱦᱩᱭᱩᱜ ᱠᱟᱱ ᱛᱟᱦᱮᱱᱟ, ᱚᱸᱰᱮ ᱠᱷᱮᱞ ᱠᱟᱱ ᱛᱟᱦᱮᱱᱟ, ᱚᱰᱤᱭᱮᱱᱥ ᱟᱜ ᱢᱮᱱ ᱢᱮᱱᱟᱜᱼᱟ, ᱟᱪᱪᱷᱟ, ᱩᱱᱤ ᱨᱮᱱ ᱠᱳᱪ ᱢᱮᱱᱟᱭ, ᱩᱱᱤᱭ ᱢᱮᱱᱮᱫ ᱛᱟᱦᱮᱱᱟ ᱠᱤ ᱱᱩᱭ ᱫᱚ ᱥᱟᱱᱟᱢ ᱠᱷᱚᱱ ᱟᱞᱟᱜᱽ ᱟᱭᱟᱜ ᱴᱮᱞᱮᱱᱴ ᱛᱮᱜᱮ ᱵᱮᱱᱟᱣ ᱠᱟᱱᱟᱭ, ᱟᱨ ᱟᱭᱟᱜ ᱴᱮᱞᱮᱱᱴ ᱡᱮ ᱛᱟᱦᱮᱸ ᱞᱮᱱᱟ ᱠᱩᱪ ᱱᱮᱠᱥᱴ ᱞᱮᱵᱮᱞ ᱨᱮᱱᱟᱜ ᱛᱟᱦᱮᱸ ᱞᱮᱱᱟ, ᱡᱟᱦᱟᱸᱛᱮ ᱚᱸᱰᱮ ᱨᱮᱱ ᱚᱰᱤᱭᱮᱱᱥ, ᱚᱸᱰᱮ ᱨᱮᱱ ᱠᱳᱪ ᱧᱮᱞ ᱠᱟᱛᱮ ᱠᱚ ᱢᱮᱱᱮᱫ ᱛᱟᱦᱮᱱᱟ, ᱢᱤᱫ ᱫᱤᱱ ᱫᱚ ᱟᱹᱰᱤ ᱢᱟᱨᱟᱝ ᱦᱚᱠᱤ ᱯᱞᱮᱭᱟᱨ ᱮ ᱵᱮᱱᱟᱜᱼᱟ᱾ ᱟᱨ ᱩᱱᱠᱩ ᱚᱰᱤᱭᱮᱱᱥ, ᱩᱱᱤ ᱠᱳᱪᱟᱜ ᱠᱩᱠᱢᱩ ᱥᱟᱹᱨᱤ ᱜᱮ ᱯᱩᱨᱩᱱ ᱮᱱ ᱛᱟᱭᱟ᱾ ᱟᱡ ᱜᱚᱜᱚ ᱢᱮᱱᱟᱭᱟ, ᱩᱱᱤ ᱦᱚᱸᱭ ᱢᱮᱱᱮᱫ ᱛᱟᱦᱮᱱᱟ ᱠᱤ ᱤᱧ ᱨᱮᱱ ᱡᱟᱦᱟᱸᱭ, ᱩᱱᱤ ᱫᱚ ᱠᱩᱪ ᱟᱞᱟᱜᱽ ᱜᱮᱧ ᱧᱮᱞᱮᱫ ᱛᱟᱦᱮᱱᱟ, ᱟᱞᱟᱜᱽ ᱯᱨᱚᱛᱤᱵᱷᱟ ᱩᱱᱤ ᱟᱱᱫᱟᱨ ᱤᱧ ᱧᱮᱞ ᱧᱟᱢᱮᱫ ᱛᱟᱦᱮᱱᱟ᱾ ᱡᱟᱵ ᱟᱡ ᱵᱟᱵᱟ ᱥᱟᱶᱛᱮ ᱡᱟᱵ ᱠᱷᱮᱞᱳᱜ ᱮ ᱪᱟᱞᱟᱜ ᱠᱟᱱ ᱛᱟᱦᱮᱱᱟ, ᱠᱷᱮᱞ ᱠᱷᱚᱱᱮ ᱨᱩᱣᱟᱹᱲ ᱠᱟᱱ ᱛᱟᱦᱮᱱᱟ, ᱛᱚ ᱠᱩᱪ ᱟᱞᱟᱜᱽ ᱜᱮ ᱩᱱᱤᱭᱟᱜ ᱢᱚᱛᱞᱚᱵ ᱴᱮᱞᱮᱱᱴ ᱛᱟᱦᱮᱸ ᱞᱮᱱᱟ᱾ ᱟᱨ ᱩᱱᱤ ᱢᱚᱛᱚ ᱫᱚ ᱵᱟᱝ, ᱥᱟᱞᱤᱢᱟ ᱴᱮᱴᱮ ᱨᱮᱱ ᱫᱚ ᱢᱚᱬᱮ ᱵᱚᱭᱦᱟ ᱠᱩᱲᱤ ᱢᱮᱱᱟᱜ ᱠᱚᱣᱟ, ᱟᱨ ᱥᱟᱞᱤᱢᱟ ᱟᱨ ᱢᱤᱫᱴᱮᱱ ᱢᱮᱱᱟᱭᱟ ᱢᱚᱦᱤᱢᱟ, ᱩᱱᱤ ᱦᱚᱸ ᱱᱤᱛᱚᱜ ᱦᱚᱠᱤ ᱯᱞᱮᱭᱟᱨ ᱠᱟᱱ ᱜᱮᱭᱟ᱾ ᱛᱚ ᱥᱟᱞᱤᱢᱟ ᱴᱮᱴᱮ ᱫᱚ ᱟᱹᱰᱤ ᱡᱚᱵᱚᱨᱡᱚᱥᱛ ᱥᱴᱨᱟᱜᱚᱞ ᱠᱮ ᱵᱟᱫ ᱜᱮ ᱱᱚᱰᱮ ᱦᱟᱹᱵᱤᱡ ᱮ ᱯᱚᱦᱚᱸᱪᱟᱣ ᱠᱟᱱᱟ᱾ ᱟᱨ ᱥᱟᱞᱤᱢᱟ ᱴᱮᱴᱮ ᱨᱮᱱ ᱡᱟᱦᱟᱸ ᱢᱟᱨᱟᱝ ᱟᱡ ᱫᱤᱫᱤ ᱢᱮᱱᱟᱭᱟ, ᱩᱱᱤᱭᱮ ᱢᱮᱱ ᱮᱫᱟ ᱠᱤ ᱟᱞᱮ ᱚᱲᱟᱜ ᱫᱚ ᱤᱱᱟᱹᱜ ᱨᱮᱸᱜᱮᱡ ᱞᱮ ᱛᱟᱦᱮᱸ ᱞᱮᱱᱟ ᱠᱤ ᱤᱧ ᱜᱤᱫᱽᱨᱟᱹ ᱨᱮᱜᱮ 8-9 ᱥᱟᱞ ᱨᱮᱜᱮ ᱱᱚᱰᱮ ᱠᱷᱚᱱ ᱠᱟᱹᱢᱤ ᱞᱟᱹᱜᱤᱫ ᱵᱟᱦᱨᱮ ᱪᱟᱞᱟᱜ ᱦᱩᱭᱮᱱ ᱛᱤᱧᱟ᱾ ᱪᱮᱫᱟᱜ ᱥᱮ ᱤᱧ ᱥᱚᱪᱮᱫ ᱛᱟᱦᱮᱱᱟ ᱠᱤ ᱤᱧ ᱨᱮᱱ ᱡᱮᱞᱮᱠᱟ ᱤᱧᱟᱹᱜ ᱞᱟᱭᱤᱯᱷ ᱪᱟᱞᱟᱜ ᱠᱟᱱᱟ, ᱚᱱᱠᱟ ᱤᱧ ᱨᱮᱱ ᱵᱚᱭᱦᱟ ᱠᱩᱲᱤᱭᱟᱜ ᱞᱟᱭᱤᱯᱷ ᱵᱟᱝ ᱪᱟᱞᱟᱜ ᱢᱟ᱾ ᱟᱨ ᱚᱱᱟᱛᱮ ᱩᱱᱤ ᱫᱚ ᱵᱟᱦᱨᱮ ᱠᱟᱹᱢᱤ ᱪᱟᱞᱟᱣ ᱮᱱᱟᱭ ᱟᱨ ᱚᱸᱰᱮ ᱠᱷᱚᱱ ᱜᱮ ᱩᱱᱠᱩᱭ ᱯᱟᱲᱦᱟᱣ ᱠᱮᱫ ᱠᱚᱣᱟ᱾ ᱟᱡ ᱠᱷᱚᱡ ᱡᱟᱦᱟᱸ ᱛᱤᱱᱟᱹᱜ ᱠᱟᱹᱴᱤᱡ ᱠᱚ ᱛᱟᱦᱮᱸ ᱞᱮᱱᱟ, ᱡᱚᱛᱚ ᱦᱚᱲᱮ ᱯᱟᱲᱦᱟᱣ ᱠᱮᱫ ᱠᱚᱣᱟ᱾ ᱟᱨ ᱛᱤᱦᱤᱧ ᱡᱟᱵ ᱤᱱᱴᱟᱨᱵᱷᱤᱭᱩ ᱩᱱᱠᱩ ᱨᱤᱯᱳᱨᱴᱟᱨ ᱠᱚ ᱦᱟᱛᱟᱣᱮᱫ ᱛᱟᱭᱟ, ᱛᱚ ᱜᱚᱨᱵ ᱠᱮ ᱥᱟᱛᱷ ᱮ ᱢᱮᱱ ᱮᱫᱟ, ᱤᱧᱟᱹᱜ ᱢᱮᱦᱱᱚᱛ ᱡᱚ ᱨᱤᱭᱮᱞ ᱨᱮ ᱨᱚᱝᱜᱮ ᱟᱹᱜᱩ ᱟᱠᱟᱫ ᱜᱮᱭᱟ᱾ ᱦᱤᱱᱫᱤ ᱨᱮ ᱢᱤᱫᱴᱮᱡ ᱠᱟᱦᱟᱣᱟᱛ ᱢᱮᱱᱟᱜᱼᱟ ᱠᱤ ᱢᱮᱦᱱᱚᱛ ᱦᱟᱢᱮᱥᱟ ᱨᱚᱝ ᱞᱟᱛᱤ ᱦᱮ᱾ ᱛᱚ ᱚᱱᱠᱟ ᱜᱮ ᱥᱟᱞᱤᱢᱟ ᱴᱮᱴᱮ ᱨᱮᱱ ᱡᱟᱦᱟᱸ ᱟᱡ ᱫᱤᱫᱤ ᱢᱮᱱᱟᱭᱟ, ᱩᱱᱤ ᱥᱟᱶᱛᱮ ᱦᱚᱸ ᱦᱩᱭᱱᱟ, ᱟᱨ ᱥᱟᱞᱤᱢᱟ ᱥᱟᱶᱛᱮ ᱦᱩᱭᱱᱟ, ᱟᱨ ᱢᱚᱦᱤᱢᱟ ᱥᱟᱶᱛᱮ ᱦᱚᱸ ᱦᱩᱭᱱᱟ᱾ ᱜᱟᱛᱮ ᱠᱚ, ᱛᱤᱦᱤᱧ ᱟᱵᱚᱨᱮᱱ ᱡᱟᱦᱟᱸ ᱡᱷᱟᱲᱠᱷᱚᱸᱰ ᱨᱮᱱ ᱵᱮᱴᱤ, ᱡᱟᱦᱟᱸᱭᱟᱜ ᱧᱩᱛᱩᱢ ᱢᱮᱱᱟᱜᱼᱟ ᱥᱟᱞᱤᱢᱟ ᱴᱮᱴᱮ, ᱩᱱᱤ ᱛᱚ ᱚᱨᱡᱩᱱ ᱯᱩᱨᱚᱥᱠᱟᱨ ᱛᱮᱠᱚ ᱥᱚᱢᱢᱟᱱᱤᱛ ᱠᱮᱫᱮᱭᱟ᱾ ᱠᱷᱮᱞ ᱨᱮᱱᱟᱜ ᱢᱟᱢᱞᱟ ᱨᱮᱱᱟᱜ ᱫᱩᱥᱨᱟ ᱥᱟᱱᱟᱢ ᱠᱷᱚᱱ ᱢᱟᱨᱟᱝ ᱯᱩᱨᱚᱥᱠᱟᱨ ᱠᱟᱱᱟ ᱚᱨᱡᱩᱱ ᱯᱩᱨᱚᱥᱠᱟᱨ᱾ ᱟᱨ ᱱᱚᱣᱟ ᱛᱮᱜᱮ ᱟᱵᱚᱨᱮᱱ ᱡᱷᱟᱲᱠᱷᱚᱸᱰ ᱨᱮᱱ ᱵᱮᱴᱤ ᱥᱟᱞᱤᱢᱟ ᱴᱮᱴᱮ ᱠᱚ ᱥᱚᱢᱢᱟᱱᱤᱛ ᱠᱮᱫᱮᱭᱟ᱾ ᱛᱚ ᱱᱚᱣᱟ ᱠᱷᱟᱹᱛᱤᱨ ᱜᱮ ᱜᱟᱛᱮ ᱠᱚ, ᱟᱜᱟᱨ ᱟᱯᱮ ᱦᱚᱸ ᱡᱟᱦᱟᱸ ᱛᱤᱱᱟᱹᱜ ᱜᱮ ᱱᱤᱛᱚᱜ ᱠᱩᱲᱤ ᱜᱤᱫᱽᱨᱟᱹ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮᱭᱟᱜ ᱵᱟᱥ ᱦᱤᱢᱢᱚᱛ ᱟᱞᱚᱯᱮ ᱦᱟᱨᱟᱣ ᱛᱟᱵᱚᱱᱟ᱾ ᱢᱤᱫᱴᱮᱡ ᱦᱤᱢᱢᱚᱛ ᱛᱟᱦᱮᱱ ᱪᱮ ᱟᱯᱱᱮ ᱟᱱᱫᱟᱨ ᱨᱮ ᱠᱤ ᱤᱧ ᱱᱚᱣᱟᱧ ᱫᱟᱲᱮᱭᱟᱜᱼᱟ, ᱠᱟᱹᱢᱤ ᱫᱟᱲᱮᱭᱟᱜᱼᱟᱹᱧ, ᱪᱮᱫᱟᱜ ᱵᱟᱹᱧ ᱫᱟᱲᱮᱭᱟᱜᱼᱟ? ᱡᱟᱦᱟᱸ ᱛᱤᱱᱟᱹᱜ ᱜᱮ ᱯᱚᱭᱥᱟᱣᱟᱱ ᱦᱚᱲ ᱢᱮᱱᱟᱜ ᱠᱚ, ᱩᱱᱠᱩ ᱫᱚ ᱱᱤᱛ ᱦᱟᱹᱵᱤᱡ ᱛᱮ ᱢᱟᱨᱟᱝ ᱢᱟᱨᱟᱝ ᱮᱪᱤᱵᱷᱢᱮᱱᱴ ᱫᱚ ᱵᱟᱠᱚ ᱟᱹᱜᱩ ᱟᱠᱟᱫᱼᱟ᱾ ᱞᱮᱠᱤᱱ ᱡᱷᱟᱲᱠᱷᱚᱸᱰ ᱠᱷᱚᱱ ᱚᱱᱠᱟᱱ ᱚᱱᱠᱟᱱ ᱱᱤᱛᱚᱜ ᱥᱤᱛᱟᱨᱟ ᱠᱚ ᱩᱰᱩᱠᱚᱜ ᱠᱟᱱ ᱛᱟᱵᱚᱱᱟ, ᱡᱟᱦᱟᱸᱭ ᱫᱚ ᱟᱠᱚ ᱚᱲᱟᱜ ᱨᱮ ᱪᱷᱟᱯᱟᱨ ᱠᱷᱟᱯᱲᱟ ᱨᱮᱱᱟᱜ ᱚᱲᱟᱜ ᱢᱮᱱᱟᱜ ᱛᱟᱠᱚᱣᱟ ᱟᱨ ᱱᱤᱛ ᱦᱚᱸ ᱟᱭᱢᱟ ᱱᱮᱥᱱᱟᱞ ᱞᱮᱵᱮᱞ ᱨᱮᱱ ᱪᱟᱢᱯᱤᱭᱟᱱ ᱠᱚ ᱵᱮᱱᱟᱣ ᱪᱩᱠᱟᱹᱣ ᱠᱟᱱᱟ᱾ ᱪᱮᱫ ᱠᱷᱟᱹᱛᱤᱨ ᱛᱮ? ᱟᱠᱚᱣᱟᱜ ᱥᱟᱯᱱᱟ ᱨᱮᱱᱟᱜ ᱡᱟᱱ ᱢᱮᱱᱟᱜᱼᱟ᱾ ᱟᱭᱢᱟ ᱜᱟᱱ ᱠᱩᱲᱤ ᱜᱤᱫᱽᱨᱟᱹ ᱥᱮ ᱥᱟᱱᱛᱷᱟᱞ ᱠᱚᱲᱟ ᱜᱤᱫᱽᱨᱟᱹ ᱱᱚᱣᱟ ᱤᱠᱟᱹ ᱠᱟᱛᱮ ᱭᱟ ᱱᱚᱣᱟ ᱢᱮᱱ ᱠᱟᱛᱮ ᱯᱟᱲᱦᱟᱭ ᱠᱚ ᱤᱠᱟᱹ ᱠᱟᱜ ᱠᱟᱱᱟ ᱡᱮ ᱠᱤ ᱟᱞᱮ ᱴᱷᱮᱡ ᱨᱤᱥᱳᱨᱥᱮᱥ ᱵᱟᱹᱱᱩᱜᱼᱟ, ᱯᱚᱭᱥᱟ ᱵᱟᱹᱱᱩᱜᱼᱟ, ᱟᱹᱰᱤ ᱡᱷᱟᱹᱞ ᱥᱠᱩᱞ ᱢᱮᱱᱟᱜᱼᱟ, ᱟᱹᱰᱤ ᱡᱷᱟᱹᱞ ᱠᱚᱞᱮᱡᱽ ᱢᱮᱱᱟᱜᱼᱟ, ᱴᱨᱮᱱᱤᱝ ᱥᱮᱱᱴᱟᱨ ᱟᱹᱰᱤ ᱡᱷᱟᱹᱞ ᱢᱮᱱᱟᱜᱼᱟ, ᱪᱮᱠᱟ ᱪᱟᱞᱟᱜ ᱟᱹᱧ? ᱛᱚ ᱚᱱᱟᱛᱮ ᱟᱭᱢᱟ ᱜᱟᱱ ᱦᱚᱲ ᱯᱟᱲᱦᱟᱭ ᱠᱚ ᱞᱮᱯᱷᱴ ᱫᱟ, ᱤᱠᱟᱹ ᱠᱟᱜ ᱠᱟᱱᱟ ᱠᱚ, ᱞᱮᱠᱤᱱ ᱦᱤᱢᱢᱚᱛ ᱵᱟᱝ ᱦᱟᱨᱟᱣ ᱪᱮ᱾ ᱧᱮᱞ ᱫᱟᱲᱮᱭᱟᱜᱼᱟ ᱵᱚᱱ, ᱥᱟᱞᱤᱢᱟ ᱴᱮᱴᱮ ᱴᱷᱮᱡ ᱠᱚᱭ ᱨᱤᱥᱳᱨᱥᱮᱥ ᱵᱟᱝ ᱛᱟᱦᱮᱸ ᱞᱮᱱᱟ, ᱠᱚᱭ ᱯᱚᱭᱥᱟ ᱵᱟᱝ ᱛᱟᱦᱮᱸ ᱞᱮᱱᱟ, ᱞᱮᱠᱤᱱ ᱱᱤᱛ ᱱᱮᱥᱱᱟᱞ ᱞᱮᱵᱮᱞ ᱨᱮᱱ ᱯᱞᱮᱭᱟᱨ ᱮ ᱵᱮᱱᱟᱣ ᱪᱩᱠᱟᱹᱣ ᱠᱟᱱᱟ᱾ ᱵᱟᱥ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱨ ᱱᱚᱝᱠᱟ ᱜᱮ ᱟᱵᱚ ᱦᱚᱸ ᱟᱜᱟᱨ ᱡᱟᱦᱟᱱᱟᱜ ᱪᱮᱠᱟᱭ ᱵᱚᱱ ᱢᱮᱱᱠᱷᱟᱱ ᱥᱟᱱᱟᱢ ᱠᱷᱚᱱ ᱞᱟᱦᱟᱨᱮ ᱚᱱᱟ ᱯᱷᱤᱞᱰ ᱨᱮ ᱤᱱᱴᱟᱨᱮᱥᱴ ᱛᱟᱦᱮᱱ ᱪᱟᱹᱦᱤ, ᱛᱟᱵ ᱜᱮ ᱟᱵᱚ ᱡᱟᱦᱟᱱᱟᱜ ᱢᱟᱨᱟᱝ ᱵᱚᱱ ᱪᱮᱠᱟ ᱫᱟᱲᱮᱭᱟᱜᱼᱟ᱾ ᱵᱮᱜᱚᱨ ᱤᱱᱴᱟᱨᱮᱥᱴ ᱛᱮᱫᱚ ᱪᱮᱫ ᱜᱮ ᱵᱟᱝ ᱦᱩᱭᱩᱜ ᱠᱟᱱᱟ᱾ ᱡᱟᱦᱟᱸᱴᱟᱜ ᱤᱧ ᱢᱟᱱ ᱞᱮᱛᱮ ᱯᱷᱩᱴᱵᱚᱞ ᱯᱞᱮᱭᱟᱨ ᱵᱟᱱᱟᱜ ᱤᱧ ᱢᱮᱱᱫᱟ, ᱛᱚ ᱤᱧᱟᱹᱜ ᱤᱪᱪᱷᱟ ᱛᱟᱦᱮᱱ ᱪᱟᱹᱦᱤ ᱠᱤ ᱤᱧ ᱯᱷᱩᱴᱵᱚᱞ ᱯᱞᱮᱭᱟᱨ ᱤᱧ ᱵᱟᱱᱟᱜᱼᱟ, ᱛᱚ ᱢᱤᱫ ᱫᱤᱱᱤᱧ ᱵᱟᱱᱟᱜ ᱜᱮᱭᱟ, ᱛᱟᱵ ᱜᱤᱧ ᱵᱟᱱᱟᱣ ᱫᱟᱲᱮᱭᱟᱜᱼᱟ᱾ ᱟᱜᱟᱨ ᱤᱧ ᱴᱷᱮᱱ ᱤᱪᱪᱷᱟ ᱜᱮ ᱵᱟᱹᱱᱩᱜᱼᱟ, ᱛᱚ ᱵᱤᱞᱠᱩᱞ ᱵᱟᱹᱧ ᱵᱟᱱᱟᱣ ᱫᱟᱲᱮᱭᱟᱜᱼᱟ᱾ ᱛᱚ ᱢᱟ ᱜᱟᱛᱮ ᱠᱚ, ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ᱾ ᱟᱯᱮᱭᱟᱜ ᱟᱯᱱᱟᱨ ᱥᱟᱯᱱᱟ ᱡᱟᱹᱨᱩᱲ ᱯᱩᱨᱟᱹᱣ ᱛᱟᱵᱚᱱ ᱯᱮ᱾ ᱢᱟ ᱵᱟᱯ ᱜᱚ ᱵᱟᱵᱟᱣᱟᱜ ᱡᱟᱦᱟᱸ ᱥᱟᱯᱱᱟ ᱢᱮᱱᱟᱜᱼᱟ, ᱚᱱᱟ ᱥᱟᱯᱱᱟ ᱡᱟᱹᱨᱩᱲ ᱯᱮ ᱯᱩᱨᱟᱹᱱ ᱛᱟᱵᱚᱱᱟ᱾ ᱪᱮᱫᱟᱜ ᱥᱮ ᱥᱟᱯᱱᱟ ᱯᱩᱨᱟᱹᱣ ᱜᱮ ᱢᱤᱫᱴᱮᱡ ᱟᱵᱚᱣᱟᱜ ᱞᱟᱪ ᱠᱟᱱᱟ᱾ ᱛᱚ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱮᱠᱟ᱾